Jungle. Audio Jungle. ᱜᱚᱢᱠᱮ ᱡᱟᱦᱟᱸᱭ ᱚᱱᱚᱞᱤᱭᱟᱹ ᱜᱟᱶᱛᱟ ᱥᱟᱞᱟᱜ ᱢᱮᱱᱟᱭᱟ ᱡᱚᱲᱟᱣ, ᱟᱨ ᱥᱟᱦᱤᱛᱛᱚ ᱮᱠᱟᱰᱮᱢᱤ ᱮᱣᱟᱨᱰ ᱛᱮᱦᱚᱸᱭ ᱮᱣᱟᱨᱰ ᱟᱠᱟᱱᱟᱭ᱾ ᱟᱨ ᱯᱟᱞᱮ ᱜᱚᱢᱠᱮ ᱠᱚᱯᱮ ᱵᱟᱲᱟᱭ ᱠᱟᱫᱮ ᱜᱮᱭᱟ, ᱱᱩᱭ ᱜᱚᱢᱠᱮ ᱡᱟᱦᱟᱸᱭᱤᱧ ᱦᱚᱦᱚᱣᱟᱭ ᱞᱟᱹᱜᱤᱫᱼᱟ, ᱩᱱᱤ ᱫᱚ ᱦᱟᱸᱜ ᱢᱚᱝᱜᱚᱞ ᱢᱟᱹᱡᱷᱤ, ᱡᱟᱦᱟᱸᱭ ᱫᱚ ᱫᱷᱤᱨᱚᱲ ᱟᱹᱛᱩ ᱨᱤᱱᱤᱡ ᱠᱟᱱ ᱛᱟᱵᱚᱱᱟᱭ᱾ ᱟᱨ ᱱᱤᱛᱚᱜ ᱫᱚ ᱴᱟᱴᱟ ᱨᱮ ᱛᱟᱦᱮᱱᱟᱭ᱾ ᱟᱨ ᱟᱹᱫᱤᱢ ᱵᱩᱠ ᱥᱮᱱᱴᱟᱨ ᱦᱚᱸ ᱟᱸᱡᱚᱢ ᱟᱠᱟᱫ ᱜᱮᱭᱟ ᱯᱮ ᱯᱟᱞᱮ, ᱱᱩᱭ ᱜᱚᱢᱠᱮ ᱜᱮ ᱦᱟᱸᱜ ᱚᱱᱟ ᱯᱚᱛᱚᱵ ᱫᱚᱠᱟᱱ ᱫᱚᱭ ᱪᱟᱞᱟᱣᱮᱫ ᱛᱟᱦᱮᱸ ᱟᱭ᱾ ᱩᱱᱤ ᱜᱚᱢᱠᱮ ᱜᱮ ᱱᱤᱛ ᱟᱯᱮ ᱠᱚ ᱛᱟᱞᱟᱨᱤᱧ ᱫᱮᱞᱟ ᱦᱟᱭ ᱠᱟᱱᱟ, ᱩᱱᱤᱭᱟᱜ ᱢᱚᱪᱟᱛᱮ ᱢᱤᱫ ᱵᱟᱨ ᱠᱟᱛᱷᱟ ᱵᱚᱱ ᱟᱸᱡᱚᱢᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱠᱚᱢ ᱥᱮ ᱠᱚᱢ ᱛᱟᱭᱱᱚᱢ ᱨᱮᱦᱚᱸ ᱫᱟᱣ ᱤᱧ ᱧᱟᱢ ᱠᱮᱜᱼᱟ ᱟᱯᱮ ᱠᱚ ᱛᱟᱞᱟᱨᱮ ᱵᱟᱨ ᱠᱟᱛᱷᱟ ᱨᱚᱲ ᱨᱮᱱᱟᱜ᱾ ᱚᱱᱟ ᱤᱧ ᱠᱚᱢᱤᱴᱤ ᱦᱚᱸᱧ ᱥᱟᱨᱦᱟᱣ ᱠᱚᱣᱟ, ᱪᱟᱪᱞᱟᱣ ᱠᱚᱢᱤᱴᱤ ᱦᱚᱸᱧ ᱥᱟᱨᱦᱟᱣᱮᱭᱟ᱾ ᱟᱨ ᱱᱚᱣᱟ, ᱟᱫᱚ ᱤᱧᱟᱹᱜ ᱚᱲᱟᱜ ᱫᱚ ᱫᱷᱤᱨᱚᱲ ᱠᱟᱱᱟ, ᱪᱮᱢᱮᱱᱡᱩᱲᱤ ᱠᱷᱚᱡᱟᱜ ᱥᱩᱨ ᱨᱮᱜᱮ᱾ ᱪᱮᱢᱮᱱᱡᱩᱲᱤ ᱠᱷᱚᱡᱟᱜ ᱥᱩᱨ ᱨᱮᱜᱮ ᱫᱷᱤᱨᱚᱲ ᱨᱮ ᱤᱧᱟᱹᱜ ᱚᱲᱟᱜ ᱠᱟᱱᱟ, ᱛᱟᱦᱮᱸ ᱫᱚ ᱴᱟᱴᱟ ᱨᱤᱧ ᱛᱟᱦᱮᱱᱟ᱾ ᱛᱚ ᱱᱚᱣᱟ ᱦᱩᱭᱩᱜ ᱠᱟᱱᱟ ᱤᱧᱟᱹᱜ ᱯᱚᱨᱤᱪᱚᱭ᱾ ᱧᱩᱛᱩᱢ ᱢᱟᱧ ᱞᱟᱹᱭ ᱠᱮᱜᱼᱟ, ᱢᱚᱝᱜᱚᱞ ᱢᱟᱹᱡᱷᱤ᱾ ᱤᱧᱟᱹᱜ ᱫᱚ ᱚᱞ ᱪᱤᱠᱤ ᱡᱚᱠᱷᱚᱱ ᱜᱩᱨᱩ ᱜᱚᱢᱠᱮ ᱵᱮᱱᱟᱣ ᱠᱮᱜᱼᱟ, ᱚᱱᱟ ᱵᱮᱱᱟᱣ ᱠᱟᱛᱮ ᱫᱚ ᱪᱮᱫ ᱪᱮᱠᱟ ᱦᱩᱭᱩᱜᱼᱟ? ᱚᱱᱟ ᱫᱚ ᱯᱨᱚᱪᱟᱨ ᱯᱨᱚᱥᱟᱨ ᱦᱩᱭᱩᱜᱼᱟ᱾ ᱜᱷᱮᱸᱴ ᱠᱟᱛᱮ ᱫᱚᱦᱚ ᱞᱮᱠᱷᱟᱱ ᱫᱚ ᱵᱟᱭ ᱜᱟᱱᱚᱜᱼᱟ᱾ ᱩᱱ ᱡᱚᱠᱷᱚᱡ ᱫᱚ ᱤᱧ ᱚᱱᱟ ᱵᱤᱲᱟᱹᱧ ᱦᱟᱛᱟᱣ ᱞᱮᱫᱼᱟ ᱛᱟᱦᱮᱱᱚᱜ, ᱚᱱᱟ ᱴᱩᱝᱠᱤ, ᱚᱱᱟ ᱠᱷᱟᱹᱧᱪᱤ, ᱟᱨ ᱥᱮ ᱚᱱᱟ ᱜᱚᱜ ᱨᱮᱱᱟᱜ ᱜᱚᱜ ᱨᱮᱱᱟᱜ ᱫᱟᱹᱭᱠᱟᱹ ᱤᱧᱤᱧ ᱫᱚᱦᱚ ᱞᱮᱫᱼᱟ ᱛᱟᱦᱮᱱᱚᱜ, ᱚᱱᱟᱛᱮ ᱟᱹᱫᱤᱢ ᱵᱩᱠ ᱥᱮᱱᱴᱟᱨ ᱢᱮᱱᱛᱮ ᱯᱚᱛᱚᱵ ᱫᱚᱠᱟᱱᱤᱧ ᱠᱷᱩᱞᱟᱹᱣ ᱞᱮᱫᱼᱟ ᱛᱟᱦᱮᱱᱚᱜ᱾ ᱟᱹᱫᱤᱢ ᱯᱚᱛᱚᱵ ᱫᱚᱠᱟᱱ ᱫᱚ ᱪᱮᱫ ᱠᱟᱱᱟ? ᱡᱟᱦᱟᱸ ᱠᱟᱱᱟ ᱠᱟᱨᱵᱟᱨᱤᱭᱟᱹ ᱠᱚ ᱚᱱᱟ ᱵᱳᱭ ᱨᱮᱱᱟᱜ ᱠᱟᱨᱵᱟᱨ ᱫᱟᱲᱮᱭᱟᱜᱼᱟ᱾ ᱵᱳᱭ ᱨᱮᱱᱟᱜ ᱤᱧ ᱠᱟᱨᱵᱟᱨ ᱫᱟᱲᱮᱭᱟᱜᱼᱟ, ᱫᱤᱥᱚᱢ ᱦᱚᱲ ᱴᱷᱮᱱ ᱤᱧ ᱯᱟᱥᱱᱟᱣᱟ, ᱟᱨ ᱯᱟᱥᱱᱟᱣ ᱞᱟᱹᱜᱤᱫ ᱵᱳᱭ ᱫᱚᱠᱟᱱᱤᱧ ᱠᱷᱩᱞᱟᱹᱣ ᱠᱮᱜᱼᱟ᱾ ᱟᱹᱫᱤᱢ ᱵᱩᱠ ᱥᱮᱱᱴᱟᱨ ᱱᱤᱛᱚᱜ ᱦᱚᱸ ᱧᱩᱛᱩᱢ ᱢᱮᱱᱟᱜᱼᱟ, ᱱᱤᱛᱚᱜ ᱦᱚᱸ ᱠᱚᱲᱟ ᱠᱚᱠᱚ ᱦᱤᱡᱩᱜᱼᱟ, ᱩᱱᱠᱩ ᱤᱧ ᱴᱷᱮᱱ ᱯᱩᱛᱷᱤ ᱯᱟᱛᱷᱟᱢ ᱠᱚ ᱧᱟᱢᱟ, ᱟᱨ ᱚᱱᱟ ᱫᱚ ᱤᱧᱤᱧ ᱢᱮᱱ ᱟᱠᱟᱫ ᱠᱚᱣᱟ, ᱟᱯᱮ ᱥᱟᱱᱛᱟᱲ ᱛᱮ ᱯᱟᱲᱦᱟᱜ ᱯᱮ, ᱥᱟᱱᱛᱟᱲ ᱛᱮ ᱰᱚᱠᱴᱚᱨᱮᱴ ᱯᱮ, ᱵᱳᱭ ᱯᱮ ᱚᱵᱷᱟᱵᱚᱜᱼᱟ, ᱤᱧ ᱴᱷᱮᱱ ᱦᱤᱡᱩᱜ ᱯᱮ᱾ I am here, stand. ᱤᱧ ᱦᱤᱱᱟᱹᱧᱟ ᱟᱯᱮ ᱞᱟᱹᱜᱤᱫ, ᱟᱯᱮ ᱞᱟᱹᱜᱤᱫ ᱚᱱᱟ ᱵᱳᱭ ᱡᱟᱦᱟᱸ ᱠᱷᱚᱱᱟᱜ ᱜᱮ ᱡᱚᱜᱟᱲ ᱦᱩᱭᱩᱜᱼᱟ, ᱵᱤᱦᱟᱨ ᱦᱩᱭᱩᱜ, ᱥᱟᱦᱮᱵᱽ ᱦᱟᱱᱛᱮ ᱦᱩᱭᱩᱜ, ᱫᱩᱢᱠᱟ ᱦᱩᱭᱩᱜ, ᱵᱮᱝᱜᱚᱞ ᱦᱩᱭᱩᱜ, ᱩᱲᱤᱥᱥᱟ ᱦᱩᱭᱩᱜ, ᱚᱱᱟ ᱠᱚ ᱡᱮᱛᱮ ᱠᱚᱨᱟᱣ ᱠᱟᱜᱼᱟ, ᱚᱱᱟ ᱠᱚ ᱠᱟᱹᱢᱤ ᱠᱚᱧ ᱠᱚᱨᱟᱣ ᱠᱟᱜᱼᱟ᱾ 2 ᱱᱚᱢᱵᱚᱨ ᱠᱟᱛᱷᱟ ᱫᱚ ᱦᱩᱭᱩᱜ ᱠᱟᱱᱟ, ᱯᱟᱥᱱᱟᱣ ᱨᱮᱱᱟᱜ ᱢᱟ ᱟᱹᱫᱤᱢ ᱵᱩᱠ ᱥᱮᱱᱴᱟᱨ ᱤᱧ ᱠᱷᱩᱞᱟᱹᱣ ᱠᱮᱫᱟ, ᱚᱱᱟ ᱠᱷᱚᱱᱟᱜ ᱚᱞᱪᱤᱠᱤ ᱨᱮᱱᱟᱜ ᱯᱩᱛᱷᱤ ᱟᱹᱠᱷᱨᱤᱧ ᱤᱧ ᱮᱦᱚᱵ ᱠᱮᱫᱟ, 1 ᱱᱚᱢᱵᱚᱨ᱾ 2 ᱱᱚᱢᱵᱚᱨ ᱦᱩᱭᱩᱜ ᱠᱟᱱᱟ ᱡᱮ ᱯᱩᱛᱷᱤ ᱯᱟᱛᱟ ᱨᱮ ᱤᱧ ᱫᱚ ᱥᱮᱞᱮᱫ ᱞᱮᱱᱟᱹᱧ᱾ ᱯᱩᱛᱷᱤ ᱯᱟᱛᱟ, ᱟᱨ ᱯᱩᱛᱷᱤ ᱯᱟᱛᱟ ᱫᱚ ᱡᱟᱦᱟᱸᱭ ᱢᱮᱱᱮᱡᱟᱨ ᱢᱤᱛᱟᱹᱧ ᱠᱟᱱᱟᱭ, ᱚᱠᱚᱭ ᱞᱟᱹᱜᱤᱫ ᱮᱢ ᱯᱩᱛᱷᱤᱢ ᱫᱚᱦᱚᱭᱮᱫᱼᱟ, ᱛᱤᱱᱟᱹᱜ ᱦᱚᱲ ᱦᱮᱱᱟᱜ ᱠᱚᱣᱟ ᱟᱢᱟᱜ ᱵᱳᱭ ᱠᱚ ᱦᱟᱛᱟᱣᱟ, ᱢᱮᱱᱮᱫᱼᱟ ᱞᱤᱥᱴ ᱟᱹᱜᱩᱭ ᱢᱮ ᱵᱳᱭ ᱨᱮᱱᱟᱜ, ᱛᱤᱱᱟᱹᱜ ᱵᱳᱭ ᱮᱢ ᱟᱹᱜᱩᱭᱟ, ᱛᱤᱱᱟᱹᱜ ᱦᱚᱲ ᱵᱳᱭ ᱠᱚ ᱦᱟᱛᱟᱣᱟ, ᱩᱱᱠᱩᱣᱟᱜ ᱞᱤᱥᱴ ᱟᱹᱜᱩᱭ ᱢᱮ, ᱛᱚᱵᱮ ᱮᱱᱠᱷᱟᱱ ᱫᱚᱠᱟᱱ ᱦᱚᱪᱚ ᱢᱮ᱾ ᱛᱚ ᱚᱱᱟ ᱡᱷᱟᱹᱱᱴᱤ ᱠᱚ ᱫᱚᱱ ᱯᱟᱨᱚᱢ ᱠᱟᱛᱮ ᱚᱱᱟ ᱠᱟᱹᱢᱤᱭᱟᱹᱫᱟᱹᱧ ᱯᱚᱛᱚᱵ ᱫᱚᱠᱟᱱ ᱴᱮᱜᱚᱨ ᱥᱳᱥᱟᱭᱴᱤ ᱨᱮ, ᱥᱟᱠᱪᱤ ᱨᱮ, ᱚᱱᱟ ᱤᱧᱤᱧ ᱵᱮᱨᱮᱫ ᱞᱮᱫᱟ ᱛᱟᱦᱮᱱᱚᱜ᱾ ᱱᱚᱝᱠᱟ ᱟᱹᱛᱩ ᱟᱹᱛᱩᱧ ᱯᱨᱚᱪᱟᱨ ᱞᱮᱫᱟ ᱛᱟᱦᱮᱱᱚᱜ, ᱟᱹᱛᱩ ᱟᱹᱛᱩ ᱚᱱᱟ ᱨᱮᱱᱟᱜ ᱤᱧᱤᱧ ᱰᱷᱮᱨᱫᱟ ᱞᱮᱫᱟ ᱛᱟᱦᱮᱱᱚᱜ᱾ ᱟᱫᱚ ᱚᱱᱟᱨᱮ ᱟᱹᱛᱩ ᱦᱚᱲ ᱩᱱᱟᱹᱜ ᱜᱚᱲᱚ ᱠᱚ ᱮᱢ ᱠᱟᱣᱫᱤᱧᱟ, ᱦᱮᱵᱮ ᱜᱤᱫᱽᱨᱟᱹ ᱛᱮᱠᱚ ᱦᱮᱡ ᱛᱟᱦᱮᱱᱚᱜ᱾ ᱚᱱᱟ ᱴᱟᱺᱰᱤ ᱫᱚᱠᱚ ᱥᱩᱠ ᱩᱛᱱᱟᱹᱣ ᱞᱮᱫ ᱛᱟᱦᱮᱱᱚᱜ, ᱴᱟᱺᱰᱤ ᱛᱮᱠᱚ ᱯᱮᱨᱮᱡ ᱥᱟᱨᱮᱲ ᱞᱮᱫ ᱛᱟᱦᱮᱱᱚᱜ, ᱵᱟᱝᱜᱟᱞᱤ ᱠᱚ ᱦᱮᱡ ᱠᱟᱛᱮ ᱠᱚ ᱧᱮᱞ ᱮᱫᱟ, ᱠᱟᱦᱟᱸ ᱥᱮ ᱟᱭᱟ ᱤᱛᱱᱟ ᱟᱫᱢᱤ, ᱚᱠᱟ ᱠᱷᱚᱱᱟᱜ ᱠᱚ ᱦᱮᱡ ᱮᱱᱟ? ᱟᱹᱫᱤᱢ ᱥᱮᱸᱫᱽᱨᱟ ᱛᱮ ᱚᱱᱟ ᱠᱟᱹᱢᱤ ᱠᱚᱨᱟᱣ ᱟᱠᱟᱫᱼᱟ, ᱚᱱᱟ ᱠᱟᱹᱢᱤ ᱠᱚᱧ ᱠᱚᱨᱟᱣ ᱟᱠᱟᱫᱼᱟ᱾ 3 ᱱᱚᱢᱵᱚᱨ, ᱡᱟᱦᱟᱸ ᱱᱤᱛ ᱯᱚᱨᱡᱚᱱᱛᱚ ᱥᱟᱱᱛᱟᱲ, ᱵᱮᱝᱜᱚᱞ, ᱵᱤᱦᱟᱨ, ᱩᱲᱤᱥᱥᱟ, ᱟᱵᱚ ᱡᱮᱛᱮ ᱠᱚ ᱦᱮᱱᱟᱜ ᱵᱚᱱᱟ, ᱤᱧᱟᱹᱜ ᱟᱹᱫᱤᱢ ᱥᱮᱱᱴᱟᱨ ᱧᱮᱞᱛᱮ ᱵᱮᱝᱜᱚᱞ ᱨᱮ 22ᱴᱤ ᱫᱚᱠᱟᱱ ᱠᱷᱩᱞᱟᱹᱣ ᱮᱱᱟ, 22, 22᱾ ᱢᱮᱱᱠᱷᱟᱱ 22ᱴᱤ ᱫᱚᱠᱟᱱ ᱛᱤᱸᱜᱩᱭᱮᱱ ᱠᱷᱟᱱ ᱢᱮᱛᱟᱫ ᱠᱚᱣᱟᱧ, "ᱟᱯᱮ ᱫᱚ ᱫᱤᱞᱞᱤ ᱥᱮᱱᱚᱜ ᱯᱮ, ᱤᱧ ᱫᱩᱣᱟᱹᱨᱤᱧ ᱡᱷᱤᱡ ᱟᱠᱟᱫᱼᱟ, ᱚᱸᱰᱮ ᱡᱟᱭᱜᱟᱧ ᱦᱟᱢᱮᱴ ᱟᱠᱟᱫᱼᱟ, ᱟᱯᱮ 22ᱴᱤ ᱢᱚᱫᱽᱫᱷᱮ ᱨᱮ ᱚᱠᱚᱭ ᱯᱮ ᱥᱮᱱᱚᱜ ᱠᱟᱱᱟ, ᱟᱯᱮ ᱥᱮᱱᱚᱜ ᱯᱮ, ᱟᱨ ᱥᱮᱱ ᱠᱟᱛᱮ ᱚᱸᱰᱮ ᱟᱯᱮ ᱫᱚᱠᱟᱱ ᱞᱟᱜᱟᱣ ᱯᱮ, ᱤᱧ ᱯᱟᱨᱢᱤᱥᱚᱱ ᱤᱧ ᱮᱢᱟ ᱯᱮᱭᱟ᱾" ᱱᱤᱛᱚᱜ ᱯᱚᱨᱡᱚᱱᱛᱚ, ᱛᱮᱦᱮᱧ ᱯᱚᱨᱡᱚᱱᱛᱚ ᱚᱠᱚᱭ ᱦᱚᱸ ᱯᱩᱛᱷᱤ ᱫᱚᱠᱟᱱ ᱣᱟᱞᱟ ᱠᱚᱫᱚ ᱵᱟᱠᱚ ᱥᱟᱦᱚᱥ ᱟᱠᱟᱫᱼᱟ᱾ ᱟᱫᱚ ᱚᱱᱟ ᱫᱚ ᱯᱷᱟᱸᱠᱟ ᱜᱮ ᱦᱮᱱᱟᱜᱼᱟ, ᱚᱱᱟ ᱫᱚ ᱱᱚᱝᱠᱟ ᱠᱷᱟᱹᱞᱤ ᱜᱮ ᱦᱮᱱᱟᱜᱼᱟ᱾ ᱟᱫᱚ ᱡᱟᱦᱟᱸᱭ ᱠᱚ ᱱᱤᱛᱚᱜ ᱟᱯᱮ ᱴᱚᱞᱟ ᱨᱮ ᱡᱟᱦᱟᱸᱭ ᱠᱚ ᱯᱩᱛᱷᱤ ᱯᱟᱛᱷᱟᱢ ᱟᱹᱠᱷᱨᱤᱧ ᱣᱟᱞᱟ ᱠᱚ ᱦᱮᱱᱟᱜ ᱯᱮᱭᱟ, ᱢᱟ ᱟᱨ ᱢᱤᱫ ᱫᱷᱟᱣ ᱟᱯᱮ ᱫᱩ ᱫᱮᱞᱟ ᱟᱯᱮ ᱠᱟᱹᱱᱟᱹᱧ, ᱡᱩᱫᱤ ᱯᱩᱛᱷᱤ ᱫᱚᱠᱟᱱ ᱯᱮ ᱤᱫᱤ ᱥᱟᱱᱟ ᱯᱮᱭᱟ, ᱤᱧ ᱥᱟᱞᱟᱜ ᱜᱟᱞᱢᱟᱨᱟᱣ ᱯᱮ, ᱤᱧᱟᱹᱜ ᱚᱱᱟ ᱫᱩᱣᱟᱹᱨ ᱨᱮ ᱤᱫᱤ ᱥᱮᱴᱮᱨ ᱛᱟᱯᱮ᱾ ᱴᱷᱤᱠ ᱟᱪᱷᱮ? ᱚᱱᱟ ᱦᱩᱭᱩᱜ ᱠᱟᱱᱟ, ᱚᱱᱟ ᱠᱟᱛᱷᱟ ᱠᱚ ᱡᱟᱦᱟᱸ ᱠᱚ ᱦᱩᱭᱩᱜ ᱠᱟᱱᱟ, ᱚᱱᱟ ᱠᱚ ᱢᱮᱱ ᱤᱫᱤᱭᱮᱫᱼᱟ ᱱᱟᱦᱟᱜ᱾ ᱟᱫᱚ ᱱᱤᱛᱚᱜ ᱡᱟᱦᱟᱸ ᱠᱟᱹᱢᱤ, ᱡᱚᱥ, ᱡᱟᱦᱟᱸ ᱡᱚᱥ ᱨᱮᱱᱟᱜ ᱠᱟᱛᱷᱟ ᱵᱚ ᱟᱹᱜᱩᱭᱮᱫᱼᱟ, ᱚᱞᱪᱤᱠᱤ ᱡᱚᱥ᱾ ᱟᱵᱚ ᱡᱚᱥ ᱫᱚ ᱟᱹᱰᱤ ᱨᱚᱠᱚᱢᱟᱜ ᱡᱚᱥ ᱦᱩᱭ ᱫᱟᱲᱮᱭᱟᱜᱼᱟ, ᱟᱹᱰᱤ ᱨᱚᱠᱚᱢᱟᱜ ᱡᱚᱥ ᱦᱩᱭ ᱫᱟᱲᱮᱭᱟᱜᱼᱟ᱾ ᱟᱫᱚ ᱤᱧᱟᱹᱜ ᱡᱟᱦᱟᱸ ᱡᱚᱥ, ᱤᱧ ᱤᱧᱟᱹᱜ ᱦᱤᱥᱟᱹᱵ ᱛᱤᱧ ᱞᱟᱹᱭᱟ, ᱚᱱᱟ ᱡᱚᱥ ᱫᱚ ᱦᱩᱭᱩᱜ ᱠᱟᱱᱟ ᱴᱟᱠᱟ ᱨᱮ, ᱠᱟᱨᱮᱱᱥᱤ ᱱᱳᱴ ᱨᱮ᱾ ᱱᱤᱛ ᱯᱚᱨᱡᱚᱱᱛᱚ ᱟᱵᱚᱣᱟᱜ ᱚᱞᱪᱤᱠᱤ ᱛᱮ ᱟᱵᱚᱣᱟᱜ ᱵᱟᱭ ᱦᱮᱡ ᱟᱠᱟᱱᱟ᱾ ᱟᱹᱞᱤᱧ ᱫᱚ ᱨᱤᱡᱟᱨᱵᱷ ᱵᱮᱝᱠ ᱚᱯᱷ ᱤᱱᱰᱤᱭᱟ ᱵᱳᱢᱵᱮ ᱞᱤᱧ ᱥᱮᱱ ᱟᱠᱟᱱᱟ᱾ ᱱᱩᱭ ᱢᱚᱝᱜᱚᱞ ᱢᱟᱹᱡᱷᱤ, ᱚᱱᱟ ᱨᱮᱱᱟᱜ ᱠᱟᱜᱚᱡᱽ ᱤᱧ ᱴᱷᱮᱱ ᱦᱮᱱᱟᱜᱼᱟ, ᱚᱱᱟ ᱨᱮᱱᱟᱜ ᱰᱚᱠᱩᱢᱮᱱᱴ ᱤᱧ ᱴᱷᱮᱱ ᱦᱮᱱᱟᱜᱼᱟ᱾ ᱩᱱᱠᱩ ᱠᱚ ᱢᱮᱱ ᱟᱠᱟᱫᱼᱟ, "ᱟᱞᱚᱢ ᱦᱚᱨᱚᱵᱚᱨᱚᱜᱼᱟ, ᱴᱟᱭᱤᱢ ᱦᱤᱡᱩᱜᱼᱟ, ᱟᱨ ᱞᱮ ᱠᱚᱨᱟᱣᱟ᱾" ᱚᱱᱟ ᱪᱤᱴᱷᱤ ᱤᱫᱤ ᱠᱟᱛᱮ ᱫᱨᱚᱯᱚᱫᱤ ᱢᱩᱨᱢᱩ ᱡᱟᱦᱟᱸᱭ ᱨᱟᱡᱽᱡᱚᱯᱟᱞ ᱛᱟᱦᱮᱸ ᱠᱟᱱᱟᱭ, ᱩᱱᱤᱧ ᱫᱮᱠᱷᱟᱣ ᱟᱫᱮᱭᱟ, ᱢᱮᱱᱟ, "ᱟᱢ ᱫᱚ ᱢᱳᱫᱤ ᱥᱟᱦᱮᱵᱽ ᱴᱷᱮᱱ ᱥᱮᱱᱚᱜ ᱢᱮ, ᱩᱱᱤ ᱚᱱᱟᱭ ᱠᱟᱹᱢᱤᱭᱟᱢᱟ᱾" ᱚᱠᱟᱨᱮ ᱢᱳᱫᱤ ᱥᱟᱦᱮᱵᱽ ᱴᱷᱮᱱ ᱥᱮᱱᱚᱜᱼᱟ? ᱵᱟᱭ ᱜᱟᱱᱚᱜᱼᱟ᱾ ᱱᱤᱛᱚᱜ ᱨᱟᱥᱴᱨᱚᱯᱚᱛᱤ ᱦᱩᱭ ᱟᱠᱟᱱᱟ, ᱮᱱᱠᱷᱟᱱ ᱫᱚ ᱩᱱᱤᱭᱟᱜ ᱠᱟᱹᱢᱤ ᱦᱚᱨᱟ ᱨᱮ ᱚᱠᱛᱚ ᱦᱩᱭ ᱠᱚᱜᱼᱟ, ᱠᱤᱱᱛᱩ ᱚᱱᱟ ᱵᱟᱭ ᱠᱚᱨᱟᱣ ᱟᱠᱟᱫ᱾ ᱛᱚᱵᱮ ᱤᱧᱟᱹᱜ ᱟᱸᱥ ᱦᱮᱱᱟᱜᱼᱟ, ᱢᱤᱫ ᱫᱤᱱ ᱥᱮᱱᱚᱜ ᱟᱹᱧ, ᱫᱨᱚᱯᱚᱫᱤ ᱢᱮᱰᱟᱢ ᱥᱟᱞᱟᱜ ᱧᱟᱯᱟᱢ ᱠᱟᱛᱮ ᱱᱚᱣᱟ ᱠᱟᱛᱷᱟ ᱟᱡᱟᱜ ᱞᱩᱛᱩᱨ ᱨᱮᱧ ᱮᱢᱟᱭᱟ ᱟᱨ ᱚᱸᱰᱮ ᱞᱟᱹᱭ ᱟᱭᱟ᱾ ᱚᱱᱟ ᱢᱤᱫᱴᱮᱡ ᱤᱭᱟᱹ ᱠᱟᱱᱟ᱾ ᱟᱨ ᱱᱚᱣᱟ ᱟᱥᱟᱭᱮᱫ ᱟᱹᱧ, ᱟᱯᱮ ᱡᱩᱫᱤ ᱯᱮ ᱪᱷᱩᱴᱟᱹᱜᱼᱟ, ᱤᱧ ᱡᱤᱣᱤᱫ ᱛᱟᱦᱮᱸ ᱞᱮᱜᱮ ᱚᱞ ᱪᱤᱠᱤ ᱫᱚ ᱟᱴᱚᱭ ᱥᱤᱱᱚᱰ ᱨᱤᱧ ᱧᱮᱞ ᱛᱟᱞᱮᱭᱟ᱾ ᱱᱚᱣᱟ ᱠᱟᱛᱮ ᱜᱮ ᱱᱚᱣᱟ ᱟᱯᱮ ᱠᱚ ᱥᱟᱱᱟᱢ ᱠᱚ ᱢᱟᱱᱮ ᱡᱚᱦᱟᱨ ᱮᱢ ᱠᱟᱛᱮ, ᱜᱚᱰ ᱡᱚᱦᱟᱨ ᱠᱟᱛᱮ, ᱟᱨ ᱪᱮᱢᱮᱞ ᱨᱮ ᱡᱟᱦᱟᱸᱭ ᱠᱚ 1935 ᱥᱮ 36 ᱨᱮ ᱡᱚᱠᱷᱚᱱ ᱱᱚᱰᱮ ᱢᱤᱴᱤᱝ ᱠᱚ ᱥᱟᱯᱲᱟᱣ ᱞᱮᱫᱟ ᱛᱟᱦᱮᱸ ᱫᱚ, ᱡᱟᱦᱟᱸᱭ ᱫᱚ ᱜᱩᱨᱩ ᱜᱚᱢᱠᱮ ᱚᱸᱰᱮ ᱚᱞ ᱪᱤᱠᱤ ᱠᱟᱛᱷᱟᱭ ᱢᱮᱱ ᱞᱮᱫ ᱛᱟᱦᱮᱸ ᱫᱚ, ᱩᱱᱠᱩ ᱫᱚ ᱡᱮᱛᱮ ᱠᱚ ᱫᱟᱱᱟᱝ ᱟᱠᱟᱱᱟ᱾ ᱩᱱᱠᱩ ᱫᱟᱱᱟᱝ ᱟᱠᱟᱱ, ᱵᱚᱸᱜᱟ ᱛᱟᱞᱟ ᱟᱠᱟᱱ ᱠᱚᱴᱷᱮᱱ ᱤᱧ ᱱᱮᱦᱚᱨ ᱤᱧ ᱮᱢᱮᱜᱼᱟ, ᱩᱱᱠᱩ ᱠᱚᱴᱷᱮᱱ ᱤᱧ ᱚᱛ ᱡᱟᱯᱟᱜ ᱡᱚᱦᱟᱨ ᱤᱧ ᱮᱢᱮᱜᱼᱟ᱾ ᱟᱨ ᱱᱚᱰᱮ ᱪᱮᱢᱮᱱᱡᱩᱲᱤ ᱜᱚᱨᱟᱢ ᱨᱮ ᱵᱚᱸᱜᱟ ᱵᱩᱨᱩ ᱠᱚᱴᱷᱮᱱ ᱦᱚᱸ ᱤᱧ ᱡᱚᱦᱟᱨ ᱤᱧ ᱫᱚᱦᱚᱭᱮᱜᱼᱟ᱾ ᱡᱟᱦᱟᱸᱭ ᱵᱩᱜᱤ ᱛᱮᱜᱮ ᱵᱚ ᱦᱮᱡ ᱟᱠᱟᱱᱟ, ᱵᱩᱜᱤ ᱠᱟᱛᱮ ᱵᱚ ᱨᱩᱣᱟᱹᱲᱚᱜ ᱢᱟ, ᱚᱱᱟ ᱞᱟᱹᱜᱤᱫ ᱪᱮᱢᱮᱱᱡᱩᱲᱤ ᱜᱚᱨᱟᱢ ᱴᱷᱮᱱ ᱤᱧᱟᱹᱜ ᱱᱮᱦᱚᱨ ᱤᱧ ᱪᱟᱞᱮᱜᱼᱟ᱾ ᱱᱚᱣᱟ ᱢᱤᱫ ᱵᱟᱨ ᱠᱟᱛᱷᱟ ᱢᱮᱱ ᱠᱟᱛᱮ ᱜᱮ ᱛᱮᱦᱮᱧ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱟᱜ ᱠᱟᱱᱟ᱾